ᱠᱟᱹᱦᱱᱤ ᱨᱮᱱᱟᱜ ᱧᱩᱛᱩᱢ ᱠᱩᱠᱞᱤ᱾ ᱚᱞ ᱟᱠᱟᱫᱟᱭ ᱚᱱᱚᱱᱛᱚ ᱠᱩᱢᱟᱨ ᱥᱚᱨᱮᱱ᱾ ᱵᱟᱸᱠᱩᱲᱟ ᱜᱳᱵᱤᱱᱫᱚᱱᱚᱜᱚᱨ ᱵᱟᱥ ᱥᱴᱮᱱᱰ ᱨᱮ ᱨᱟᱱᱤᱵᱟᱸᱫᱷ ᱥᱮᱫ ᱪᱟᱞᱟᱜ ᱵᱟᱥ ᱜᱟᱹᱰᱤᱧ ᱯᱟᱸᱡᱟᱭᱮᱫ ᱠᱟᱱ ᱚᱠᱛᱚ ᱛᱟᱭᱚᱢ ᱥᱮᱫ ᱠᱷᱚᱱ ᱛᱤᱨᱞᱟᱹ ᱟᱲᱟᱝ ᱛᱮ ᱦᱚᱦᱚ, "ᱥᱚᱦᱟᱜᱽ ᱫᱟ, ᱮ ᱥᱚᱦᱟᱜᱽ ᱫᱟ!" ᱤᱧ ᱜᱮᱭ ᱦᱚᱦᱚᱣᱟᱹᱧ ᱠᱟᱱᱟ᱾ ᱠᱚᱭᱚᱜ ᱨᱩᱣᱟᱹᱲ ᱠᱤᱫᱟᱹᱧ᱾ ᱧᱮᱞᱮᱭᱟᱹᱧ ᱢᱤᱫ ᱛᱤᱨᱞᱟᱹ᱾ ᱢᱮᱫ ᱨᱮ ᱦᱚᱨᱚᱜ ᱥᱟᱢᱟᱱᱚᱢ ᱨᱚᱝ ᱱᱟᱱᱦᱟ ᱯᱷᱨᱮᱢ ᱨᱮᱭᱟᱜ ᱪᱚᱥᱢᱟ᱾ ᱵᱚᱦᱚᱜ ᱦᱚᱨᱟᱥᱤ ᱫᱷᱟᱨᱮ ᱨᱮᱱᱟᱜ ᱩᱵ ᱠᱚ ᱱᱟᱥᱮ ᱯᱟᱺᱰᱩ ᱨᱮᱱᱟᱜ ᱟᱦᱞᱟ ᱧᱮᱞᱚᱜ ᱠᱟᱱᱟ᱾ ᱦᱟᱹᱞᱠᱟᱹ ᱜᱩᱞᱟᱹᱵ ᱵᱟᱦᱟ ᱨᱚᱝ ᱨᱮᱭᱟᱜ ᱥᱟᱹᱲᱤ ᱛᱮᱭ ᱵᱟᱸᱫᱮ ᱟᱠᱟᱱᱟ᱾ ᱚᱱᱟ ᱨᱚᱝ ᱨᱮᱭᱟᱜ ᱜᱮ ᱵᱞᱟᱣᱩᱡᱽ ᱦᱚᱸ᱾ ᱞᱮᱸᱜᱟ ᱛᱤᱨᱮ ᱜᱷᱩᱲᱤ, ᱡᱚᱡᱚᱢ ᱛᱤᱨᱮ ᱵᱟᱞᱟ, ᱡᱚᱡᱚᱢ ᱛᱟᱨᱮᱱ ᱨᱮ ᱜᱚᱜ ᱢᱤᱫᱴᱟᱝ ᱦᱩᱰᱤᱧ ᱧᱚᱜ ᱵᱮᱜᱽ᱾ ᱢᱚᱪᱟᱨᱮ ᱢᱩᱞᱩᱡ ᱞᱟᱸᱫᱟ ᱟᱛᱮ ᱤᱧ ᱥᱮᱫ ᱜᱮᱭ ᱦᱤᱡᱩᱜ ᱠᱟᱱᱟ᱾ ᱦᱮᱡ ᱥᱩᱨ ᱠᱟᱛᱮ ᱞᱟᱹᱭ ᱠᱮᱫᱟᱭ, "ᱨᱟᱱᱤᱵᱟᱸᱫᱷ ᱥᱮᱫ ᱪᱟᱞᱟᱜ ᱵᱟᱥᱮᱢ ᱯᱟᱸᱡᱟᱭᱮᱫᱟ ᱛᱚ?" "ᱦᱮᱸ," ᱤᱧᱤᱧ ᱞᱟᱹᱭ ᱠᱮᱫᱟ᱾ "ᱦᱟᱱᱮ ᱦᱟᱱᱛᱮ ᱨᱮ ᱢᱮᱱᱟᱜ ᱟᱠᱟᱫᱟ," ᱢᱮᱱ ᱠᱟᱛᱮ ᱚᱱᱛᱮᱭ ᱩᱫᱩᱜ ᱠᱮᱫᱟ᱾ ᱟᱨᱦᱚᱸᱭ ᱞᱟᱹᱭ ᱤᱫᱤ ᱠᱮᱫᱟ, "ᱟᱞᱚᱢ ᱪᱤᱱᱛᱟᱹᱭᱟ, ᱟᱢ ᱞᱟᱹᱜᱤᱫ ᱦᱚᱸ ᱥᱤᱴᱤᱧ ᱫᱚᱦᱚ ᱟᱠᱟᱫᱟ᱾ ᱵᱟᱥ ᱟᱲᱟᱜ ᱛᱮ ᱵᱤᱞᱚᱢ ᱜᱮᱭᱟ, ᱤᱱᱟᱹᱛᱮ ᱫᱮᱞᱟ ᱪᱟ ᱞᱟᱝ ᱧᱩ ᱞᱮᱜᱮ," ᱢᱤᱫ ᱥᱟᱦᱮᱫ ᱛᱮ ᱩᱱᱤᱭ ᱞᱟᱹᱭ ᱠᱮᱫᱟ᱾ ᱦᱟᱦᱟᱲᱟᱜ ᱠᱟᱛᱮᱧ ᱛᱤᱸᱜᱩ ᱛᱷᱤᱨ ᱟᱠᱟᱱᱟ᱾ ᱟᱥᱚᱞᱮ ᱩᱱᱤ ᱫᱚ ᱵᱟᱹᱧ ᱩᱨᱩᱢ ᱫᱟᱲᱮᱭᱟᱭ ᱠᱟᱱᱟ᱾ ᱪᱮᱫ ᱛᱟᱭ ᱧᱩᱛᱩᱢ, ᱚᱠᱟᱨᱤᱧ ᱧᱮᱞ ᱟᱠᱟᱫᱮᱭᱟ, ᱱᱚᱝᱠᱟ ᱮᱢᱟᱱᱟᱜ ᱫᱤᱥᱟᱹ ᱨᱮᱭᱟᱜ ᱤᱧ ᱨᱤᱠᱟᱹᱭᱮᱫᱟ᱾ ᱢᱮᱱᱠᱷᱟᱱ ᱵᱟᱝᱟ, ᱵᱟᱹᱧ ᱫᱤᱥᱟᱹ ᱫᱟᱲᱮᱭᱟᱜ ᱠᱟᱱᱟ᱾ ᱦᱟᱦᱟᱲᱟᱜ ᱠᱟᱛᱮᱧ ᱛᱤᱸᱜᱩ ᱛᱷᱤᱨ ᱟᱠᱟᱱ ᱜᱮᱛᱮ ᱞᱟᱹᱭ ᱠᱮᱫᱟᱭ, "ᱥᱚᱦᱟᱜᱽ ᱫᱟ, ᱛᱤᱸᱜᱩ ᱛᱷᱤᱨ ᱮᱱ ᱫᱚᱢ, ᱫᱮᱞᱟ ᱦᱤᱡᱩᱜ ᱢᱮ᱾ ᱟᱪᱪᱷᱟ ᱢᱟᱹᱭ, ᱟᱢ ᱫᱚ ᱴᱷᱤᱠ ᱵᱟᱝ ᱮᱢ ᱩᱨᱩᱢ ᱫᱟᱲᱮᱭᱟᱹᱧ ᱠᱟᱱᱟ, ᱵᱟᱝ ᱥᱮ?" "ᱦᱮᱸ, ᱢᱟᱱᱮ ᱟᱢ ᱫᱚ ᱚᱠᱚᱭ, ᱢᱟᱱᱮ ᱪᱮᱫ ᱛᱟᱢ ᱧᱩᱛᱩᱢ, ᱟᱢ ᱫᱚ ᱪᱤᱠᱟᱹᱛᱮᱢ ᱵᱟᱰᱟᱭ ᱠᱤᱫᱤᱧᱟ?" ᱱᱚᱝᱠᱟᱱ ᱟᱭᱢᱟ ᱠᱩᱠᱞᱤ ᱟᱡ ᱴᱷᱮᱱᱤᱧ ᱫᱚᱦᱚ ᱠᱮᱫᱟ᱾ "ᱦᱮᱸ, ᱦᱮᱸ, ᱥᱟᱱᱟᱢᱟᱜ ᱜᱤᱧ ᱞᱟᱹᱭ ᱟᱢᱟ᱾ ᱱᱤᱛᱚᱜ ᱫᱚ ᱪᱚᱞᱚ ᱪᱟ ᱫᱚᱠᱟᱱ ᱥᱮᱫ ᱞᱟᱝ ᱵᱚᱞᱚ ᱞᱮᱱ ᱜᱮ," ᱞᱟᱸᱫᱟ ᱞᱟᱸᱫᱟ ᱛᱮ ᱩᱱᱤᱭ ᱞᱟᱹᱭ ᱠᱮᱫᱟ᱾ ᱢᱤᱫᱴᱟᱝ ᱪᱷᱤᱢ ᱪᱷᱟᱢ ᱧᱚᱜ ᱪᱟ ᱫᱚᱠᱟᱱ ᱨᱮᱞᱤᱧ ᱵᱚᱞᱚᱭᱮᱱᱟ᱾ ᱵᱟᱨᱭᱟ ᱠᱟᱛᱮ ᱡᱚᱵᱮ ᱞᱟᱹᱰᱩ, ᱥᱤᱸᱜᱟᱹᱲᱟ ᱟᱨ ᱪᱟ ᱟᱡ ᱜᱮᱭ ᱵᱚᱨᱟᱛ ᱠᱮᱫᱟ᱾ ᱪᱟ ᱧᱩ ᱚᱠᱛᱮ ᱟᱨᱦᱚᱸ ᱠᱩᱞᱤ ᱠᱮᱫᱮᱭᱟ, "ᱟᱪᱪᱷᱟ ᱢᱟᱹᱭ, ᱢᱟᱥᱮ ᱟᱢᱟᱜ ᱩᱯᱨᱩᱢ ᱮᱢ ᱜᱚᱫ ᱟᱹᱧ ᱢᱮ᱾ ᱤᱧ ᱢᱟ ᱫᱤᱥᱟᱹ ᱟᱹᱪᱩᱨ ᱠᱟᱛᱮ ᱦᱚᱸ ᱵᱟᱹᱧ ᱫᱤᱥᱟᱹ ᱧᱟᱢ ᱞᱮᱫᱟ᱾ ᱟᱢ ᱫᱚ ᱚᱠᱟᱨᱤᱧ ᱧᱮᱞ ᱟᱠᱟᱫ ᱢᱮᱭᱟ?" "ᱤᱧ ᱦᱚᱸ ᱨᱟᱱᱤᱵᱟᱸᱫᱷ ᱦᱟᱭ ᱥᱠᱩᱞ ᱨᱮᱜᱮᱧ ᱯᱟᱲᱦᱟᱣ ᱟᱠᱟᱱᱟ᱾ ᱤᱧ ᱡᱚᱠᱷᱚᱱ 11 ᱠᱞᱟᱥ ᱨᱤᱧ ᱵᱷᱩᱨᱛᱤᱭᱮᱱᱟ, ᱩᱱᱫᱚ ᱟᱢ 12 ᱠᱞᱟᱥ ᱨᱮᱢ ᱯᱟᱲᱦᱟᱜ ᱠᱟᱱᱟ᱾ ᱥᱠᱩᱞ ᱨᱮᱭᱟᱜ ᱥᱮᱨᱢᱟ ᱯᱩᱨᱟᱹᱣ ᱨᱟᱹᱥᱠᱟᱹ ᱟᱠᱷᱲᱟ ᱨᱮ ᱟᱢᱟᱜ ᱚᱱᱚᱬᱦᱮ, ᱥᱮᱨᱮᱧ ᱤᱧ ᱟᱸᱡᱚᱢ ᱟᱠᱟᱫᱟ᱾ ᱟᱸᱡᱚᱢ ᱠᱟᱛᱮ ᱨᱟᱹᱥᱠᱟᱹ ᱟᱠᱟᱱᱟᱹᱧ, ᱢᱮᱱᱠᱷᱟᱱ ᱛᱤᱥ ᱦᱚᱸ ᱟᱢ ᱥᱟᱞᱟᱜ ᱨᱚᱲ ᱨᱚᱯᱚᱲ ᱫᱚ ᱵᱟᱝ ᱦᱩᱭ ᱟᱠᱟᱱᱟ᱾ ᱳ ᱟᱪᱪᱷᱟ, ᱪᱮᱫ ᱛᱟᱢ ᱧᱩᱛᱩᱢ ᱞᱟᱹᱭ ᱢᱮᱥᱮ? ᱢᱟᱞᱤᱱᱤ, ᱢᱟᱞᱤᱱᱤ ᱢᱩᱨᱢᱩ᱾ ᱢᱟᱞᱤᱱᱤ, ᱩᱭᱦᱟᱹᱨ ᱨᱮᱭᱟᱜ ᱤᱧ ᱨᱤᱠᱟᱹ ᱠᱮᱫᱟ᱾ ᱦᱮᱸ, ᱫᱤᱥᱟᱹ ᱧᱟᱢ ᱜᱚᱫ ᱠᱤᱫᱟᱹᱧ᱾ ᱥᱟᱱᱟᱢᱟᱜ ᱜᱮ ᱫᱤᱥᱟᱹ ᱨᱮ ᱦᱮᱡ ᱜᱚᱫ ᱮᱱᱟ᱾ ᱚᱠᱚᱭᱟᱜ ᱢᱚᱪᱟ ᱨᱮᱪᱚᱧ ᱟᱸᱡᱚᱢ ᱞᱮᱫᱟ, ᱢᱟᱞᱤᱱᱤᱭᱟᱜ ᱢᱟᱞᱤᱱ ᱵᱟᱦᱟ ᱪᱚᱨᱚᱠ ᱪᱤᱠᱚᱱ ᱨᱩᱯ ᱧᱮᱞᱛᱮ ᱟᱭᱢᱟ ᱠᱚᱲᱟ ᱜᱮ ᱫᱩᱞᱟᱹᱲ ᱨᱮᱭᱟᱜ ᱯᱟᱹᱥᱤ ᱠᱚ ᱚᱰᱟᱣ ᱞᱮᱫᱟ, ᱢᱮᱱᱠᱷᱟᱱ ᱚᱠᱚᱭ ᱦᱚᱸ ᱵᱟᱝ ᱠᱚ ᱯᱟᱹᱥᱤ ᱫᱟᱲᱮ ᱠᱟᱣᱫᱟ᱾ 12 ᱠᱞᱟᱥ ᱨᱮᱭᱟᱜ ᱵᱤᱱᱤᱰ ᱯᱟᱥ ᱠᱟᱛᱮ ᱤᱧ ᱫᱚ ᱵᱮᱥᱤᱠ ᱴᱨᱮᱱᱤᱝ ᱦᱟᱛᱟᱣ ᱤᱧ ᱥᱮᱱ ᱮᱱᱟ᱾ ᱤᱱᱟᱹ ᱛᱟᱭᱚᱢ ᱢᱟᱞᱤᱱᱤᱭᱟᱜ ᱪᱮᱫ ᱠᱷᱚᱵᱚᱨ ᱜᱮ ᱵᱟᱹᱧ ᱫᱚᱦᱚ ᱟᱠᱟᱫᱟ᱾ ᱫᱤᱱ ᱫᱤᱱ ᱛᱮ ᱩᱱᱤ ᱫᱩᱧ ᱦᱤᱲᱤᱧ ᱥᱟᱺᱜᱤᱧ ᱠᱮᱫᱮᱭᱟ᱾ ᱛᱷᱤᱨ ᱛᱷᱟᱨ ᱜᱮ ᱢᱤᱱᱟᱹᱧ ᱠᱷᱟᱹᱛᱤᱨ ᱢᱟᱞᱤᱱ ᱜᱮᱭ ᱠᱩᱞᱤ ᱜᱚᱫ ᱠᱤᱫᱤᱧᱟ, "ᱪᱮᱞᱮ ᱥᱚᱦᱟᱜᱽ ᱫᱟ, ᱫᱤᱥᱟᱹ ᱧᱟᱢ ᱠᱤᱫᱤᱧᱟᱢ?" ᱦᱮᱸ, ᱦᱮᱸ, ᱫᱤᱥᱟᱹ ᱧᱟᱢ ᱠᱮᱫ ᱢᱤᱭᱟᱹᱧ᱾ ᱟᱥᱚᱞᱮ ᱟᱹᱰᱤ ᱫᱤᱱ ᱦᱩᱭ ᱜᱚᱫ ᱟᱠᱟᱱᱟ ᱛᱚ, ᱚᱱᱟᱛᱮ ᱵᱟᱹᱧ ᱩᱨᱩᱢ ᱫᱟᱲᱮᱭᱟᱢ ᱠᱟᱱᱟ᱾ ᱞᱟᱸᱫᱟ ᱢᱮᱥᱟ ᱠᱟᱛᱮᱧ ᱞᱟᱹᱭ ᱠᱮᱫᱟ᱾ ᱪᱟ ᱧᱩ ᱦᱩᱭ ᱥᱟᱹᱛ ᱮᱱ ᱠᱷᱟᱱ ᱢᱟᱞᱤᱱᱤ ᱜᱮ ᱠᱟᱹᱣᱰᱤᱭ ᱢᱮᱴᱟᱣ ᱠᱮᱫᱟ᱾ ᱟᱫᱚ ᱫᱚᱠᱟᱱ ᱠᱷᱚᱱ ᱚᱰᱚᱠ ᱠᱟᱛᱮ ᱥᱚᱡᱷᱮ ᱵᱟᱥ ᱨᱮᱞᱤᱧ ᱫᱮᱡ ᱮᱱᱟ᱾ ᱢᱟᱞᱤᱱᱤ ᱡᱟᱦᱟᱸ ᱴᱷᱮᱱ ᱡᱟᱭᱜᱟᱭ ᱫᱚᱦᱚ ᱦᱚᱴᱚ ᱞᱮᱫᱟ, ᱚᱸᱰᱮ ᱜᱮ ᱯᱟᱱᱛᱮ ᱛᱮᱞᱤᱧ ᱫᱩᱲᱩᱵ ᱮᱱᱟ᱾ ᱢᱟᱞᱤᱱᱤ ᱫᱚ ᱡᱟᱱᱞᱟ ᱫᱷᱟᱨᱮ ᱨᱮᱭ ᱫᱩᱲᱩᱵ ᱮᱱᱟ᱾ ᱵᱟᱥ ᱜᱟᱹᱰᱤ ᱟᱲᱟᱜ ᱨᱮᱭᱟᱜ ᱚᱠᱛᱚ ᱦᱩᱭᱮᱱ ᱠᱷᱟᱱ ᱜᱟᱹᱰᱤ ᱠᱚ ᱟᱲᱟᱜ ᱠᱮᱫᱟ᱾ ᱢᱤᱫ ᱜᱷᱟᱹᱲᱤᱡ ᱛᱟᱭᱚᱢ ᱠᱩᱞᱤ ᱠᱮᱫᱮᱭᱟᱹᱧ, "ᱟᱪᱪᱷᱟ ᱢᱟᱹᱭ, ᱟᱢ ᱫᱚ ᱚᱠᱟᱛᱮᱢ ᱥᱮᱱ ᱞᱮᱱᱟ?" "ᱟᱢ ᱡᱟᱦᱟᱸ ᱨᱮᱢ ᱦᱮᱡ ᱞᱮᱱᱟ, ᱤᱧ ᱦᱚᱸ ᱚᱸᱰᱮ ᱜᱤᱧ ᱦᱮᱡ ᱞᱮᱱᱟ᱾ ᱤᱧ ᱢᱟᱛᱚ ᱱᱚᱣᱟ ᱵᱟᱸᱠᱩᱲᱟ ᱨᱮ ᱦᱩᱭᱮᱱ ᱫᱤᱥᱚᱢ ᱡᱟᱠᱟᱛ ᱚᱱᱚᱞᱤᱭᱟᱹ ᱜᱟᱶᱛᱟ ᱯᱚᱪᱷᱤᱢ ᱵᱟᱝᱞᱟ ᱪᱟᱸᱜᱟ ᱚᱱᱚᱞᱤᱭᱟᱹ ᱦᱮᱞᱢᱮᱞ ᱟᱠᱷᱲᱟ ᱨᱤᱧ ᱦᱮᱡ ᱞᱮᱱᱟ᱾" "ᱦᱮᱸ, ᱤᱧ ᱦᱚᱸ ᱚᱸᱰᱮ ᱜᱤᱧ ᱦᱮᱡ ᱞᱮᱱᱟ᱾" "ᱥᱟᱹᱨᱤ? ᱛᱚᱵᱮ ᱵᱟᱹᱧ ᱧᱮᱞ ᱞᱮᱫ ᱢᱮ ᱫᱚ?" ᱦᱟᱦᱟᱲᱟᱜ ᱢᱮᱥᱟ ᱤᱧᱟᱹᱜ ᱠᱩᱠᱞᱤ᱾ "ᱩᱱᱟᱹᱜ ᱦᱚᱲ ᱜᱟᱫᱮᱞ ᱨᱮ ᱪᱤᱠᱟᱹᱛᱮᱢ ᱧᱮᱞᱤᱧᱟ? ᱛᱚᱵᱮ ᱤᱧ ᱫᱩᱧ ᱧᱮᱞ ᱟᱠᱟᱫ ᱢᱮᱭᱟ᱾ ᱚᱱᱟ ᱞᱟᱹᱜᱤᱫ ᱛᱮᱜᱮ ᱟᱢ ᱞᱟᱹᱜᱤᱫ ᱦᱚᱸ ᱵᱟᱥ ᱨᱮ ᱫᱩᱲᱩᱵ ᱡᱟᱭᱜᱟᱧ ᱫᱚᱦᱚᱣᱟᱫ ᱢᱮ ᱛᱟᱦᱮᱸᱫ᱾" "ᱳ ᱟᱪᱪᱷᱟ, ᱛᱟᱦᱞᱮ ᱟᱢ ᱦᱚᱸᱢ ᱚᱞ ᱵᱤᱞ ᱜᱮᱭᱟ? ᱢᱟᱱᱮ ᱚᱱᱚᱬᱦᱮ, ᱠᱟᱹᱦᱱᱤ ᱮᱢᱟᱱ ᱠᱚᱢ ᱚᱞ ᱜᱮᱭᱟ, ᱵᱟᱝ ᱥᱮ?" "ᱵᱟᱝᱟ ᱥᱚᱦᱟᱜᱽ ᱫᱟ, ᱤᱧ ᱫᱚ ᱵᱟᱹᱧ ᱚᱞ ᱜᱮᱭᱟ, ᱛᱚᱵᱮ ᱤᱥᱠᱩᱞ ᱨᱮ ᱯᱟᱲᱦᱟᱜ ᱚᱠᱛᱚ ᱠᱷᱚᱱ ᱜᱮ ᱢᱤᱫ ᱵᱟᱨ ᱥᱟᱱᱛᱟᱲᱤ ᱯᱩᱛᱷᱤ ᱯᱟᱛᱷᱟᱢ ᱠᱚᱧ ᱯᱟᱲᱦᱟᱜ ᱜᱮ ᱛᱟᱦᱮᱸᱫ᱾ ᱢᱮᱱ ᱜᱟᱱᱚᱜᱼᱟ, ᱜᱤᱫᱽᱨᱟᱹ ᱩᱢᱮᱨ ᱠᱷᱚᱱ ᱜᱮ ᱯᱩᱛᱷᱤ ᱯᱟᱛᱷᱟᱢ ᱠᱚ ᱯᱟᱲᱦᱟᱣ ᱨᱮᱭᱟᱜ ᱦᱮᱣᱟ ᱢᱮᱱᱟᱜ ᱟᱠᱟᱫᱟ᱾ ᱱᱤᱛᱚᱜ ᱫᱚ ᱢᱤᱫᱴᱟᱝ ᱠᱩᱲᱤ ᱜᱤᱫᱽᱨᱟᱹ ᱠᱚᱣᱟᱜ ᱥᱠᱩᱞ ᱨᱤᱧ ᱯᱟᱲᱦᱟᱣᱮᱫ ᱠᱚᱣᱟ᱾ ᱚᱱᱟᱛᱮ ᱥᱮᱨᱢᱟ ᱨᱮ ᱵᱟᱨ ᱯᱮ ᱜᱚᱴᱟᱝ ᱥᱟᱱᱛᱟᱲᱤ ᱯᱚᱛᱚᱵ ᱦᱟᱛᱟᱣ ᱠᱟᱛᱮᱧ ᱯᱟᱲᱦᱟᱣᱟ᱾ ᱚᱱᱟ ᱵᱮᱜᱚᱨ ᱟᱭᱢᱟ ᱜᱚᱴᱟᱝ ᱯᱟᱛᱷᱟᱢ ᱨᱮᱱ ᱜᱮ ᱤᱧ ᱫᱚ ᱜᱨᱟᱦᱚᱠ ᱠᱟᱹᱱᱟᱹᱧ᱾ ᱥᱮᱨᱢᱟ ᱵᱷᱳᱨ ᱰᱟᱠ ᱛᱟᱞᱟᱛᱮ ᱯᱟᱛᱷᱟᱢ ᱠᱚ ᱤᱧ ᱴᱷᱮᱱ ᱦᱤᱡᱩᱜᱼᱟ᱾ ᱚᱱᱟ ᱯᱟᱛᱷᱟᱢ ᱠᱚᱨᱮ ᱜᱮ ᱚᱱᱚᱞᱤᱭᱟᱹ ᱦᱮᱞᱢᱮᱞ ᱨᱮᱭᱟᱜ ᱰᱷᱟᱹᱣᱨᱟᱹᱜ ᱧᱮᱞ ᱠᱟᱛᱮ ᱱᱚᱰᱮ ᱫᱚᱧ ᱦᱮᱡ ᱞᱮᱱᱟ᱾ ᱢᱟᱞᱤᱱᱤᱭᱟᱜ ᱢᱚᱪᱟ ᱠᱷᱚᱱ ᱱᱚᱣᱟ ᱠᱟᱛᱷᱟ ᱟᱸᱡᱚᱢ ᱠᱟᱛᱮ ᱟᱹᱰᱤᱧ ᱨᱟᱹᱥᱠᱟᱹᱭᱮᱱᱟ᱾ ᱱᱟᱦᱟᱜ ᱢᱟ ᱡᱟᱹᱥᱛᱤ ᱦᱚᱲ ᱜᱮ ᱥᱟᱱᱛᱟᱲᱤ ᱥᱟᱶᱦᱮᱫ ᱯᱟᱛᱷᱟᱢ ᱠᱚ ᱵᱟᱝ ᱠᱚ ᱯᱟᱲᱦᱟᱣ ᱮᱫᱟ᱾ ᱯᱟᱯᱲᱟᱣ ᱠᱚ ᱵᱟᱹᱱᱩᱜ ᱟᱠᱟᱫ ᱠᱚ ᱠᱷᱟᱹᱛᱤᱨ ᱜᱮ ᱢᱤᱫ ᱵᱟᱨ ᱯᱟᱛᱷᱟᱢ ᱵᱮᱜᱚᱨ ᱟᱭᱢᱟ ᱯᱟᱛᱷᱟᱢ ᱜᱮ ᱞᱮᱛᱟᱲ ᱫᱚ ᱵᱟᱝ ᱩᱪᱷᱟᱹᱱᱚᱜ ᱠᱟᱱᱟ᱾ ᱟᱫᱚᱢ ᱯᱟᱛᱷᱟᱢ ᱠᱚᱨᱮᱱᱟᱜ ᱩᱪᱷᱟᱹᱱ ᱢᱟᱛᱚ ᱟᱫᱷᱟᱱ ᱫᱤᱱ ᱨᱮᱜᱮ ᱦᱟᱹᱯᱤᱫ ᱩᱛᱟᱹᱨ ᱟᱠᱟᱱᱟ᱾ ᱥᱟᱹᱨᱤᱜᱮ, ᱢᱟᱞᱤᱱᱤ ᱞᱮᱠᱟ ᱡᱩᱫᱤ ᱟᱹᱰᱤ ᱥᱟᱸᱜᱮ ᱦᱚᱲ ᱨᱟᱹᱥᱠᱟᱹ ᱥᱟᱞᱟᱜ ᱥᱟᱱᱛᱟᱲᱤ ᱥᱟᱶᱦᱮᱫ ᱯᱟᱛᱷᱟᱢ ᱠᱚ ᱯᱟᱲᱦᱟᱣ ᱠᱮᱭᱟ, ᱛᱟᱦᱞᱮ ᱯᱟᱛᱷᱟᱢ ᱠᱚᱨᱮᱱᱟᱜ ᱩᱪᱷᱟᱹᱱ ᱡᱮᱞᱮᱠᱟ ᱞᱮᱛᱟᱲ ᱤᱫᱤ ᱠᱚᱜᱼᱟ, ᱚᱱᱠᱟᱜᱮ ᱥᱟᱱᱛᱟᱲᱤ ᱥᱟᱶᱦᱮᱫ ᱵᱟᱜᱽᱣᱟᱱ ᱦᱚᱸ ᱫᱟᱞᱟᱭ ᱫᱟᱞᱟᱭ ᱵᱟᱦᱟ ᱠᱚᱜᱼᱟ᱾ ᱢᱟᱞᱤᱱᱤᱭᱟᱜ ᱢᱚᱞᱚᱝ ᱦᱚᱨᱟᱥᱤ ᱪᱤᱠᱟᱹᱲ ᱜᱮ ᱧᱮᱞ ᱠᱟᱛᱮ ᱦᱚᱸ ᱠᱩᱞᱤ ᱜᱚᱫ ᱠᱮᱫᱮᱭᱟᱹᱧ, "ᱟᱪᱪᱷᱟ ᱢᱟᱹᱭ, ᱟᱢ ᱫᱚ ᱚᱠᱟ ᱨᱮᱠᱚ ᱜᱚᱝ ᱟᱠᱟᱫ ᱢᱮᱭᱟ? ᱪᱮᱫᱟᱜ ᱥᱮ ᱱᱟᱦᱟᱜ ᱢᱟ ᱟᱭᱢᱟ ᱠᱩᱲᱤ ᱜᱤᱫᱽᱨᱟᱹ ᱜᱮ ᱡᱟᱶᱟᱭ ᱠᱟᱛᱮ ᱦᱚᱸ ᱵᱟᱝ ᱠᱚ ᱥᱤᱸᱫᱩᱨᱚᱜ ᱠᱟᱱᱟ᱾" ᱢᱟᱞᱤᱱᱤ ᱡᱟᱱᱟᱞᱟ ᱛᱮ ᱵᱟᱦᱨᱮ ᱥᱮᱫ ᱮ ᱠᱚᱭᱚᱜ ᱠᱮᱫᱟ᱾ ᱢᱤᱫ ᱰᱚᱸᱰᱮᱠ ᱛᱮ ᱯᱟᱨᱚᱢ ᱪᱟᱞᱟᱜ ᱠᱟᱱ ᱪᱤᱛᱟᱹᱨ ᱠᱚ ᱧᱮᱞ ᱠᱟᱛᱮ ᱢᱮᱫ ᱮ ᱨᱩᱣᱟᱹᱲ ᱟᱹᱜᱩ ᱠᱮᱫᱟ᱾ ᱱᱟᱥᱮ ᱵᱚᱦᱚᱜ ᱛᱤᱨᱩᱵ ᱠᱟᱛᱮ ᱢᱟᱞᱤᱱᱤᱭ ᱞᱟᱹᱭ ᱠᱮᱫᱟ, "ᱵᱟᱝᱟ ᱥᱚᱦᱟᱜᱽ ᱫᱟ, ᱤᱧᱟᱹᱜ ᱵᱟᱯᱞᱟ ᱫᱚ ᱵᱟᱝ ᱦᱩᱭ ᱟᱠᱟᱱᱟ᱾ ᱚᱵᱚᱥᱥᱚ ᱟᱭᱢᱟ ᱡᱟᱭᱜᱟ ᱠᱷᱚᱱ ᱜᱮ ᱤᱧ ᱧᱮᱧᱮᱞ ᱱᱟᱣᱟ ᱯᱮᱲᱟ ᱫᱚᱠᱚ ᱦᱮᱡ ᱞᱮᱱ ᱜᱮᱭᱟ, ᱢᱮᱱᱠᱷᱟᱱ..." "ᱪᱮᱫ, ᱵᱟᱝ ᱠᱚ ᱠᱩᱥᱤᱭᱟᱠᱟᱫ ᱢᱮᱭᱟ? ᱦᱟᱦᱟᱲᱟᱜ, ᱧᱮᱞ ᱡᱚᱝ ᱛᱮᱦᱚᱸ ᱢᱚᱡᱽ ᱜᱮᱭᱟ, ᱚᱱᱟ ᱵᱮᱜᱚᱨ ᱢᱤᱫᱴᱟᱝ ᱥᱠᱩᱞ ᱨᱮᱦᱚᱸᱢ ᱪᱟᱹᱠᱨᱤ ᱠᱟᱱᱟ, ᱮᱱᱦᱚᱸ ᱪᱤᱠᱟᱹᱛᱮ ᱵᱟᱝ ᱠᱚ ᱠᱩᱥᱤᱭᱟᱫ ᱢᱮᱭᱟ?" ᱦᱟᱦᱟᱲᱟᱜ ᱠᱟᱛᱮ ᱤᱧᱤᱧ ᱞᱟᱹᱭ ᱠᱮᱫᱟ, "ᱵᱟᱝ, ᱵᱟᱝ ᱠᱚ ᱠᱩᱥᱤ ᱞᱮᱱᱟ ᱚᱱᱠᱟ ᱫᱚ ᱵᱟᱝᱟ᱾ ᱛᱚᱵᱮ?" "ᱠᱩᱥᱤ ᱫᱚ ᱡᱚᱛᱚ ᱜᱮᱠᱚ ᱠᱩᱥᱤ ᱞᱮᱱ ᱜᱮᱭᱟ, ᱢᱮᱱᱠᱷᱟᱱ ᱡᱚᱛᱚ ᱡᱟᱶᱟᱭ ᱵᱟᱹᱵᱩ ᱞᱟᱹᱜᱤᱫᱟᱜ ᱠᱟᱱ ᱜᱮᱠᱚ ᱞᱟᱹᱭ ᱮᱫᱟ, ᱠᱩᱲᱤ ᱜᱤᱫᱽᱨᱟᱹ ᱧᱮᱞ ᱠᱟᱛᱮ ᱠᱩᱥᱤ ᱢᱟ ᱠᱩᱥᱤ ᱜᱮ, ᱛᱚᱵᱮ ᱞᱟᱹᱭ ᱛᱮᱱᱟᱜ ᱫᱚ ᱱᱚᱣᱟ, ᱡᱩᱫᱤ ᱠᱩᱲᱤ ᱜᱤᱫᱽᱨᱟᱹ ᱪᱟᱹᱠᱨᱤᱭ ᱵᱟᱹᱜᱤᱭᱟ, ᱮᱸᱰᱮᱠᱷᱟᱱ ᱜᱮ ᱵᱟᱯᱞᱟ ᱫᱚ ᱦᱩᱭᱩᱜᱼᱟ᱾" ᱟᱸᱡᱚᱢ ᱠᱟᱛᱮ ᱦᱟᱦᱟᱲᱟᱜ ᱮᱱᱟᱹᱧ᱾ ᱛᱤᱱᱟᱹᱜ ᱠᱚᱥᱴᱚ ᱥᱟᱦᱟᱣ ᱠᱟᱛᱮ ᱚᱞᱚᱜ ᱯᱟᱲᱦᱟᱣ ᱤᱧ ᱥᱮᱬᱟ ᱠᱮᱫᱟ ᱟᱨ ᱟᱹᱰᱤ ᱨᱤᱠᱟᱹ ᱠᱟᱛᱮ ᱜᱮ ᱪᱟᱹᱠᱨᱤ ᱦᱚᱸᱧ ᱧᱟᱢ ᱟᱠᱟᱫᱟ᱾ ᱵᱟᱯᱞᱟ ᱠᱷᱟᱹᱛᱤᱨ ᱛᱮ ᱚᱱᱟ ᱧᱟᱢ ᱪᱟᱹᱠᱨᱤᱧ ᱵᱟᱹᱜᱤ ᱠᱟᱜᱼᱟ? ᱤᱧᱟᱹᱜ ᱢᱚᱱᱮ ᱥᱟᱭ ᱵᱟᱭ ᱮᱢ ᱞᱮᱫᱟ᱾ ᱪᱟᱹᱠᱨᱤ ᱵᱟᱹᱜᱤ ᱵᱟᱹᱧ ᱨᱮᱵᱮᱱ ᱞᱮᱱ ᱠᱷᱟᱹᱛᱤᱨ ᱜᱮ ᱤᱧᱟᱹᱜ ᱵᱟᱯᱞᱟ ᱵᱟᱝ ᱦᱩᱭ ᱟᱠᱟᱱᱟ᱾ ᱦᱮᱸ, ᱞᱟᱹᱭᱟᱢ ᱪᱮᱫ? ᱦᱟᱦᱟᱲᱟᱜ ᱮᱱᱟᱹᱧ᱾ ᱥᱟᱹᱨᱤᱜᱮ ᱥᱚᱦᱟᱜᱽ ᱫᱟ, ᱟᱵᱚ ᱥᱟᱶᱛᱟ ᱨᱮᱱ ᱪᱟᱹᱠᱨᱤᱭᱮᱫ ᱠᱚᱲᱟ ᱠᱚᱫᱚ ᱟᱭᱢᱟ ᱥᱮᱪᱮᱫ ᱥᱤᱠᱷᱱᱟᱹᱛ ᱠᱚ ᱟᱨᱡᱟᱣ ᱟᱠᱟᱫ ᱥᱮ ᱰᱤᱜᱽᱨᱤ ᱠᱚ ᱦᱟᱢᱮᱴ ᱟᱠᱟᱫ ᱱᱚᱝᱠᱟᱱ ᱠᱩᱲᱤ ᱜᱤᱫᱽᱨᱟᱹ ᱜᱮᱠᱚ ᱵᱟᱯᱞᱟᱭᱮᱫ ᱠᱚᱣᱟ᱾ ᱢᱮᱱᱠᱷᱟᱱ ᱤᱧ ᱞᱮᱠᱟᱱ ᱪᱟᱹᱠᱨᱤ ᱠᱟᱱ ᱠᱩᱲᱤ ᱜᱤᱫᱽᱨᱟᱹ ᱠᱚ ᱵᱟᱯᱞᱟ ᱵᱟᱝ ᱠᱚ ᱨᱮᱵᱮᱱ ᱠᱟᱱᱟ᱾ ᱟᱥᱚᱞᱮ ᱩᱱᱠᱩ ᱠᱚ ᱠᱷᱚᱡᱽ ᱠᱟᱱᱟ ᱥᱮᱪᱮᱫ ᱥᱤᱠᱷᱱᱟᱹᱛ ᱵᱟᱹᱦᱩ ᱚᱯᱷᱤᱥ ᱨᱮ ᱠᱚᱞᱚᱢ ᱵᱟᱝ ᱥᱟᱵ ᱠᱟᱛᱮ ᱚᱲᱟᱜ ᱥᱚᱝᱥᱟᱨ ᱨᱮ ᱪᱟᱴᱩ ᱠᱷᱩᱱᱛᱤ ᱜᱮᱭ ᱥᱟᱵ ᱢᱟ, ᱥᱚᱝᱥᱟᱨ ᱨᱮᱭᱟᱜ ᱥᱟᱱᱟᱢ ᱵᱷᱟᱹᱨᱭᱟᱹ ᱜᱮᱭ ᱫᱤᱯᱤᱞ ᱢᱟ᱾ ᱢᱮᱱᱠᱷᱟᱱ ᱢᱟᱹᱭ, ᱤᱧ ᱢᱟ ᱢᱤᱫ ᱵᱟᱨ ᱪᱟᱹᱠᱨᱤᱭᱟᱱ ᱠᱩᱲᱤ ᱜᱤᱫᱽᱨᱟᱹᱧ ᱵᱟᱲᱟᱭ ᱠᱚᱣᱟ, ᱡᱟᱦᱟᱸᱭᱟᱜ ᱵᱟᱯᱞᱟ ᱦᱩᱭ ᱟᱠᱟᱱᱟ ᱟᱨ ᱚᱲᱟᱜ ᱥᱚᱝᱥᱟᱨ ᱥᱟᱶᱛᱮ ᱪᱟᱹᱠᱨᱤ ᱵᱟᱱᱟᱨ ᱨᱮᱭᱟᱜ ᱟᱺᱜᱤᱵᱷᱟᱨ ᱨᱟᱹᱥᱠᱟᱹ ᱥᱟᱞᱟᱜ ᱠᱚ ᱫᱤᱯᱤᱞ ᱟᱠᱟᱫᱟ ᱟᱨ ᱱᱟᱭᱛᱮ ᱱᱟᱯᱟᱭ ᱛᱮ ᱥᱚᱝᱥᱟᱨ ᱥᱩᱥᱟᱹᱨ ᱠᱟᱛᱮ ᱡᱤᱭᱚᱱ ᱠᱚ ᱠᱷᱮᱢᱟᱣ ᱮᱫᱟ᱾ ᱦᱮᱸ, ᱱᱚᱣᱟ ᱫᱚ ᱥᱟᱹᱨᱤᱭᱟᱜ ᱜᱮᱢ ᱞᱟᱹᱭ ᱟᱠᱟᱫᱟ ᱥᱚᱦᱟᱜᱽ ᱫᱟ᱾ ᱢᱮᱱᱠᱷᱟᱱ ᱩᱱᱠᱩᱣᱟᱜ ᱞᱮᱠᱷᱟ ᱫᱚ ᱛᱤᱱᱟᱹᱜ? ᱟᱹᱰᱤ ᱜᱮᱠᱚ ᱠᱚᱢᱟ᱾ ᱱᱩᱠᱩ ᱠᱷᱚᱱᱟᱜ ᱟᱹᱰᱤ ᱡᱟᱹᱥᱛᱤ ᱪᱟᱹᱠᱨᱤᱭᱟᱱ ᱠᱩᱲᱤ ᱜᱤᱫᱽᱨᱟᱹ ᱵᱟᱯᱞᱟ ᱠᱟᱛᱮ ᱥᱚᱝᱥᱟᱨ ᱡᱤᱭᱚᱱ ᱨᱮᱱᱟᱜ ᱠᱩᱠᱢᱩ ᱠᱚ ᱧᱮᱞ ᱟᱠᱟᱫᱟ᱾ ᱢᱮᱱᱠᱷᱟᱱ ᱧᱮᱞ ᱧᱮᱞᱛᱮ ᱵᱟᱯᱞᱟ ᱨᱮᱭᱟᱜ ᱩᱢᱮᱨ ᱜᱮ ᱯᱟᱨᱚᱢᱮᱱᱟ᱾ ᱠᱩᱠᱢᱩ ᱫᱚ ᱵᱟᱝ ᱥᱟᱹᱨᱤ ᱞᱮᱱᱟ᱾ ᱫᱤᱱ ᱫᱤᱱ ᱛᱮ ᱥᱮᱛᱟᱜ ᱥᱤᱥᱤᱨ ᱥᱟᱨ ᱵᱟᱦᱟ ᱨᱩᱯ ᱜᱚᱥᱚ ᱛᱚᱞᱢᱚᱡᱚᱜ ᱠᱟᱱᱟ᱾ ᱡᱟᱦᱟᱸ ᱨᱮ ᱡᱚᱢ ᱧᱩ, ᱦᱚᱨᱚᱜ ᱵᱟᱸᱫᱮ, ᱜᱤᱫᱽᱨᱟᱹ ᱯᱤᱫᱽᱨᱟᱹ ᱟᱛᱮ ᱥᱩᱞᱩᱠ ᱥᱚᱝᱥᱟᱨ ᱡᱤᱭᱚᱱ ᱠᱷᱮᱢᱟᱣ ᱨᱮᱭᱟᱜ ᱠᱟᱛᱷᱟ, ᱚᱸᱰᱮ ᱫᱩᱠ ᱟᱨ ᱠᱟᱹᱦᱤᱥ ᱛᱮ ᱡᱤᱭᱚᱱ ᱠᱚ ᱠᱷᱮᱢᱟᱣ ᱮᱫᱟ᱾ ᱢᱮᱱ ᱠᱟᱛᱮ ᱢᱟᱞᱤᱱᱤ ᱡᱮᱞᱮᱧ ᱥᱟᱺᱦᱤᱡ ᱥᱟᱦᱮᱫ ᱮ ᱟᱲᱟᱜ ᱠᱮᱫᱟ᱾ ᱢᱟᱞᱤᱱᱤᱭᱟᱜ ᱠᱟᱛᱷᱟ ᱟᱸᱡᱚᱢ ᱠᱟᱛᱮ ᱦᱟᱦᱟᱲᱟᱜ ᱮᱱᱟᱹᱧ᱾ ᱥᱟᱱᱛᱟᱲ ᱥᱟᱶᱛᱟ ᱨᱮᱭᱟᱜ ᱱᱟᱦᱟᱜ ᱟᱹᱨᱩᱜ ᱠᱟᱱ ᱚᱠᱛᱚ ᱨᱮᱱᱟᱜ ᱦᱟᱹᱞ ᱦᱩᱵᱤᱜᱚᱛ ᱵᱟᱹᱧ ᱵᱟᱰᱟᱭ ᱧᱟᱢ ᱟᱠᱟᱫ ᱛᱮ ᱟᱹᱰᱤ ᱞᱟᱡᱟᱣ ᱜᱤᱧ ᱵᱩᱡᱷᱟᱹᱣ ᱠᱮᱫᱟ᱾ ᱢᱮᱱᱠᱷᱟᱱ ᱥᱟᱹᱨᱤ ᱠᱟᱛᱷᱟ ᱞᱟᱹᱭᱛᱮ ᱩᱱᱟᱹᱜ ᱜᱟᱹᱦᱤᱨ ᱥᱟᱞᱟᱜ ᱛᱩᱱᱠᱷᱤ ᱛᱚᱞᱟᱥ ᱠᱟᱛᱮ ᱵᱟᱰᱟᱭ ᱨᱮᱭᱟᱜ ᱦᱚᱸ ᱵᱟᱹᱧ ᱨᱤᱠᱟᱹ ᱟᱠᱟᱫᱟ᱾ ᱫᱟᱠᱟ ᱴᱩᱠᱩᱡ ᱨᱮᱭᱟᱜ ᱢᱤᱫ ᱵᱟᱨᱭᱟ ᱫᱟᱠᱟ ᱛᱩᱱᱩᱢ ᱠᱟᱛᱮ ᱴᱩᱠᱩᱡ ᱫᱟᱠᱟ ᱤᱥᱤᱱ ᱟᱠᱟᱱᱟ ᱵᱟᱰᱟᱭ ᱠᱟᱛᱮ ᱞᱮᱠᱟ, ᱟᱵᱚ ᱥᱟᱶᱛᱟ ᱨᱮ ᱢᱤᱫ ᱵᱟᱨ ᱪᱟᱹᱠᱨᱤᱭᱟᱱ ᱠᱩᱲᱤ ᱜᱤᱫᱽᱨᱟᱹ ᱠᱚᱣᱟᱜ ᱵᱟᱯᱞᱟ ᱧᱮᱞ ᱠᱟᱛᱮ ᱤᱧ ᱦᱚᱸ ᱢᱚᱱᱮ ᱞᱤᱫᱟᱹᱧ, ᱡᱟᱹᱱᱤᱡ ᱱᱚᱝᱠᱟ ᱜᱮ ᱡᱷᱚᱛᱚ ᱪᱟᱹᱠᱨᱤᱭᱟᱱ ᱠᱩᱲᱤ ᱜᱤᱫᱽᱨᱟᱹ ᱠᱚᱣᱟᱜ ᱜᱮ ᱵᱟᱯᱞᱟ ᱦᱩᱭᱩᱜ ᱠᱟᱱᱟ᱾ ᱢᱮᱱᱠᱷᱟᱱ ᱚᱱᱟ ᱡᱮ ᱵᱟᱝ ᱥᱟᱹᱨᱤᱭᱟ, ᱚᱱᱟ ᱫᱚ ᱢᱟᱞᱤᱱᱤᱭᱟᱜ ᱠᱟᱛᱷᱟ ᱠᱷᱚᱱ ᱜᱤᱧ ᱵᱟᱰᱟᱭ ᱧᱟᱢ ᱠᱮᱫᱟ᱾ ᱤᱧᱟᱹᱜ ᱢᱚᱱᱮᱨᱮ ᱱᱚᱝᱠᱟ ᱠᱩᱠᱞᱤ ᱦᱤᱡᱩᱜ ᱠᱟᱱᱟ, ᱪᱮᱫᱟᱜ? ᱡᱤᱫ ᱠᱷᱟᱹᱛᱤᱨ ᱛᱮ ᱪᱟᱹᱠᱨᱤ ᱠᱟᱱ ᱠᱚᱲᱟ ᱠᱚ ᱪᱟᱹᱠᱨᱤᱭᱮᱫ ᱠᱩᱲᱤ ᱜᱤᱫᱽᱨᱟᱹ ᱵᱟᱯᱞᱟ ᱵᱟᱝ ᱠᱚ ᱨᱮᱵᱮᱱ ᱠᱟᱱᱟ᱾ ᱪᱟᱹᱠᱨᱤᱭᱟᱱ ᱠᱩᱲᱤ ᱜᱤᱫᱽᱨᱟᱹ ᱵᱟᱯᱞᱟ ᱞᱮᱠᱚ ᱠᱷᱟᱱ ᱪᱟᱹᱠᱨᱤ ᱠᱷᱟᱹᱛᱤᱨ ᱜᱮ ᱦᱟᱯᱮᱱ ᱦᱟᱸᱰᱮ ᱱᱟᱰᱮ ᱛᱟᱦᱮᱱ ᱦᱩᱭᱩᱜᱼᱟ᱾ ᱵᱟᱯᱞᱟ ᱠᱟᱛᱮ ᱡᱩᱫᱤ ᱢᱤᱫ ᱛᱮᱜᱮ ᱵᱟᱝ ᱮᱢ ᱛᱟᱦᱮᱸ ᱫᱟᱲᱮᱭᱟᱫᱟ, ᱛᱟᱦᱞᱮ ᱪᱟᱹᱠᱨᱤᱭᱟᱱ ᱠᱩᱲᱤ ᱜᱤᱫᱽᱨᱟᱹ ᱵᱟᱯᱞᱟ ᱨᱮᱭᱟᱜ ᱪᱮᱫ ᱞᱟᱹᱠᱛᱤ? ᱩᱱᱠᱩ ᱠᱤ ᱱᱚᱝᱠᱟ ᱠᱚ ᱢᱚᱱᱮᱭᱮᱫᱟ? ᱥᱮ ᱮᱴᱟᱜ ᱟᱨᱦᱚᱸ ᱡᱟᱦᱟᱱᱟᱜ ᱚᱡᱮ ᱢᱮᱱᱟᱜ ᱟᱠᱟᱫᱟ? ᱱᱚᱝᱠᱟ ᱦᱤᱱᱟᱹ ᱱᱤᱭᱟᱹᱧ ᱩᱭᱦᱟᱹᱨ ᱟᱹᱪᱩᱨ ᱮᱫᱟ᱾ ᱚᱱᱠᱟᱱ ᱚᱠᱛᱚ ᱢᱟᱞᱤᱱᱤᱭ ᱞᱟᱹᱭ ᱠᱮᱫᱟ, ᱥᱚᱦᱟᱜᱽ ᱫᱟ, ᱡᱩᱫᱤ ᱱᱚᱝᱠᱟ ᱜᱮ ᱪᱟᱞᱟᱣ ᱤᱫᱤᱜᱼᱟ, ᱛᱟᱦᱞᱮ ᱟᱭᱢᱟ ᱥᱮᱪᱮᱫ ᱥᱤᱠᱷᱱᱟᱹᱛ ᱪᱟᱹᱠᱨᱤ ᱠᱟᱱ ᱠᱩᱲᱤ ᱜᱤᱫᱽᱨᱟᱹ ᱟᱵᱚ ᱥᱟᱶᱛᱟ ᱛᱟᱞᱟᱨᱮ ᱰᱟᱺᱜᱩᱣᱟᱹ ᱛᱮᱠᱚ ᱵᱩᱰᱷᱤᱜᱼᱟ᱾ ᱥᱟᱜᱟᱞ ᱥᱟᱜᱟᱞ ᱠᱩᱲᱤ ᱜᱤᱫᱽᱨᱟᱹ ᱰᱟᱺᱜᱩᱣᱟᱹ ᱛᱮ ᱛᱟᱦᱮᱱ ᱜᱮ ᱠᱤ ᱥᱟᱶᱛᱟ ᱩᱛᱱᱟᱹᱣ ᱨᱮᱭᱟᱜ ᱪᱤᱛᱟᱹᱨ? ᱢᱤᱫ ᱜᱷᱟᱹᱲᱤᱡ ᱛᱷᱤᱨ ᱧᱚᱜ ᱠᱟᱛᱮ ᱟᱨᱦᱚᱸᱭ ᱞᱟᱹᱭ ᱠᱮᱫᱟ, ᱟᱵᱚ ᱥᱟᱱᱟᱢ ᱠᱚᱜᱮ ᱵᱚᱱ ᱵᱟᱰᱟᱭᱟ, ᱡᱩᱣᱟᱹᱱ ᱩᱢᱮᱨ ᱨᱮ ᱠᱩᱲᱤ ᱜᱤᱫᱽᱨᱟᱹ ᱜᱮ ᱦᱩᱭᱩᱜ, ᱪᱟᱦᱮ ᱠᱚᱲᱟ ᱜᱤᱫᱽᱨᱟᱹ ᱜᱮ ᱦᱩᱭᱩᱜ, ᱢᱚᱱᱮ ᱡᱤᱣᱤ ᱨᱮᱱᱟᱜ ᱥᱩᱠ ᱫᱩᱠ, ᱨᱚᱢᱚᱡᱽ ᱨᱟᱹᱥᱠᱟᱹ ᱪᱮᱯᱮᱡ ᱦᱟᱯᱟᱴᱤᱧ ᱞᱟᱹᱜᱤᱫ ᱢᱤᱫ ᱜᱟᱛᱮ ᱥᱮ ᱡᱩᱨᱤ ᱞᱟᱹᱠᱛᱤᱜᱼᱟ᱾ ᱚᱱᱟ ᱞᱟᱹᱜᱤᱫ ᱛᱮᱜᱮ ᱦᱟᱨᱟ ᱡᱩᱣᱟᱹᱱ ᱩᱢᱮᱨ ᱨᱮᱠᱚ ᱵᱟᱯᱞᱟ ᱠᱟᱠᱚᱣᱟ᱾ ᱢᱮᱱᱠᱷᱟᱱ ᱟᱭᱢᱟ ᱫᱤᱱ ᱛᱟᱺᱜᱤ ᱛᱟᱲᱟᱜ ᱠᱟᱛᱮ ᱦᱚᱸ ᱡᱩᱫᱤ ᱡᱩᱣᱟᱹᱱ ᱠᱩᱲᱤ ᱜᱤᱫᱽᱨᱟᱹᱣᱟᱜ ᱵᱟᱯᱞᱟ ᱵᱟᱝ ᱦᱩᱭᱩᱜᱼᱟ, ᱩᱱᱫᱚ ᱩᱢᱮᱨ ᱨᱮᱱᱟᱜ ᱩᱨᱜᱩᱢ ᱮᱞᱟᱝ ᱫᱩᱞᱟᱹᱲ ᱡᱟᱹᱲᱤᱛᱮ ᱛᱤᱨᱯᱤᱛ ᱨᱮᱭᱟᱲ ᱞᱟᱹᱜᱤᱫ ᱥᱟᱶᱛᱟ ᱟᱹᱱ ᱟᱹᱨᱤ ᱥᱤᱢᱟᱹ ᱟᱲᱮ ᱛᱟᱞᱚᱢ ᱠᱟᱛᱮ ᱡᱟᱹᱛ ᱫᱷᱚᱨᱚᱢ ᱵᱟᱝ ᱵᱟᱪᱷᱟᱣ ᱠᱟᱛᱮ ᱮᱴᱟᱜ ᱡᱟᱹᱛ ᱥᱟᱞᱟᱜ ᱠᱚ ᱩᱰᱩᱠ ᱪᱟᱞᱟᱜᱼᱟ ᱥᱮᱠᱚ ᱵᱟᱯᱞᱟᱜᱼᱟ᱾ ᱩᱱ ᱥᱟᱶᱛᱟ ᱨᱮᱱᱟᱜ ᱢᱟᱹᱱ ᱵᱟᱝ ᱠᱷᱟᱴᱚᱜᱼᱟ ᱛᱚ? ᱪᱮᱫ ᱤᱧ ᱞᱟᱹᱭᱟ, ᱠᱟᱛᱷᱟ ᱜᱮ ᱦᱟᱹᱛᱲᱟᱹᱣ ᱛᱮ ᱵᱟᱹᱧ ᱧᱟᱢ ᱮᱫᱟ᱾ ᱚᱱᱟᱛᱮ ᱵᱚᱦᱚᱜ ᱛᱤᱨᱩᱵ ᱠᱟᱛᱮᱧ ᱫᱩᱲᱩᱵ ᱛᱷᱤᱨ ᱟᱠᱟᱱᱟ᱾ ᱢᱟᱞᱤᱱᱤ ᱜᱮᱭ ᱨᱚᱲ ᱥᱟᱰᱮ ᱠᱮᱫᱟ, ᱟᱪᱪᱷᱟ ᱥᱚᱦᱟᱜᱽ ᱫᱟ, ᱞᱟᱹᱭ ᱢᱮᱥᱮ, ᱥᱟᱱᱛᱟᱲ ᱥᱟᱶᱛᱟ ᱨᱮ ᱟᱞᱮ ᱠᱩᱲᱤ ᱜᱤᱫᱽᱨᱟᱹ ᱠᱚ ᱚᱞᱚᱜ ᱨᱮᱭᱟᱜ ᱰᱤᱜᱽᱨᱤ ᱞᱮ ᱦᱟᱢᱮᱴᱟ, ᱮᱠᱮᱱ ᱵᱷᱟᱜᱮ ᱡᱟᱶᱟᱭ, ᱢᱮᱱᱮᱠ ᱪᱟᱹᱠᱨᱤᱭᱟᱱ ᱡᱟᱶᱟᱭ ᱧᱟᱢ ᱞᱟᱹᱜᱤᱫ ᱜᱮ? ᱪᱟᱯ ᱪᱩᱯᱤᱧ ᱫᱩᱲᱩᱵ ᱛᱷᱤᱨ ᱟᱠᱟᱱᱟ, ᱪᱮᱫᱟᱜ ᱥᱮ ᱪᱮᱫ ᱛᱮᱞᱟᱧ ᱮᱢᱟ? ᱢᱟᱞᱤᱱᱤᱭᱟᱜ ᱠᱩᱠᱞᱤ ᱨᱮᱱᱟᱜ ᱡᱚᱛᱷᱟᱛ ᱛᱮᱞᱟ ᱤᱧ ᱫᱚ ᱵᱟᱹᱧ ᱮᱢ ᱫᱟᱲᱮᱭᱟᱫᱟ᱾ ᱮᱦᱳ ᱥᱟᱱᱛᱟᱲ ᱥᱟᱶᱛᱟ ᱨᱮᱱ ᱥᱮᱪᱮᱫ ᱥᱤᱠᱷᱱᱟᱹᱛ ᱪᱟᱹᱠᱨᱤᱭᱟᱱ ᱠᱚᱲᱟ ᱠᱚ, ᱢᱟᱞᱤᱱᱤᱭᱟᱜ ᱱᱚᱣᱟ ᱠᱩᱠᱞᱤ ᱨᱮᱱᱟᱜ ᱡᱚᱛᱷᱟᱛ ᱛᱮᱞᱟ ᱟᱯᱮ ᱯᱮ ᱮᱢ ᱫᱟᱲᱮᱭᱟᱜᱼᱟ ᱛᱚ? ᱤᱛᱟᱹ ᱥᱟᱱᱛᱟᱞᱤ ᱤᱭᱩᱴᱤᱭᱩᱵᱽ ᱪᱮᱱᱮᱞ ᱠᱷᱚᱱ ᱥᱟᱱᱟᱢ ᱠᱚ ᱡᱚᱦᱟᱨ᱾ ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱠᱟᱛᱮ ᱥᱟᱱᱛᱟᱲᱤ ᱥᱟᱶᱦᱮᱫ ᱦᱟᱨᱟ ᱵᱩᱨᱩ ᱨᱮ ᱤᱛᱟᱹ ᱯᱟᱛᱷᱟᱢ ᱜᱚᱲᱚ ᱮᱢᱟᱭ ᱛᱟᱵᱚᱱ ᱯᱮ᱾ Your subscription is to help to your Santali language.